ᱱᱟᱹᱭᱦᱟᱹᱨ ᱨᱮ ᱠᱟᱹᱢᱤ ᱠᱟᱹᱢᱤ ᱦᱚᱲᱢᱚ ᱤᱧᱟᱹᱜ ᱜᱟᱞᱟᱣᱮᱱᱟ, ᱠᱚᱲᱟ ᱠᱷᱚᱱᱤᱧ ᱦᱟᱲᱟᱢᱮᱱᱟ, ᱮᱱᱦᱚᱸ ᱯᱮ ᱢᱤᱛᱟᱹᱧ ᱠᱟᱱᱟᱧ ᱤᱧ ᱫᱚ ᱜᱩᱲᱤᱭᱟᱹ᱾ ᱡᱚᱦᱟᱨ ᱜᱮ ᱜᱟᱛᱮ ᱠᱚ, ᱵᱤᱪ ᱯᱨᱚᱰᱟᱠᱥᱚᱱ ᱠᱷᱚᱱ ᱤᱧ ᱵᱟᱹᱵᱩ᱾ ᱛᱮᱦᱮᱧ ᱫᱚ ᱟᱨᱚ ᱯᱮᱭᱟ ᱞᱮᱴᱮᱥᱴ ᱢᱤᱭᱩᱡᱤᱠ ᱟᱯᱰᱮᱴ ᱛᱤᱧ ᱦᱮᱡ ᱟᱠᱟᱱᱟ᱾ ᱟᱨ ᱚᱱᱟ ᱢᱤᱭᱩᱡᱤᱠ ᱟᱯᱰᱮᱴ ᱫᱚ ᱯᱩᱭᱞᱩ ᱦᱩᱭᱩᱜ ᱠᱟᱱᱟ ᱦᱚᱭ ᱦᱩᱰᱩᱨ ᱵᱤᱡᱽᱞᱤ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱟ ᱨᱟᱠᱮᱥ ᱦᱟᱸᱥᱫᱟ ᱟᱨ ᱥᱮᱯᱷᱟᱞᱤ ᱦᱮᱢᱵᱨᱚᱢ᱾ ᱥᱤᱝᱜᱟᱨ ᱫᱚ ᱫᱷᱟᱹᱱᱤ ᱢᱟᱨᱟᱱᱰᱤ ᱟᱨ ᱥᱩᱥᱤᱞ ᱦᱮᱢᱵᱨᱚᱢ᱾ ᱢᱤᱭᱩᱡᱤᱠ ᱫᱚ ᱢᱟᱨᱥᱮᱞ ᱴᱩᱰᱩ᱾ ᱞᱤᱨᱤᱠ ᱚᱞ ᱟᱠᱟᱫᱟ ᱵᱤᱨᱮᱱᱫᱨᱚ ᱦᱮᱢᱵᱨᱚᱢ᱾ ᱱᱚᱣᱟ ᱥᱮᱨᱮᱧ ᱫᱚ ᱫᱷᱟᱹᱱᱤ ᱢᱟᱨᱟᱱᱰᱤ ᱚᱯᱷᱤᱥᱤᱭᱟᱞ ᱤᱭᱩᱴᱤᱭᱩᱵ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱟᱠᱟᱫᱼᱟ, ᱚᱱᱟ ᱞᱤᱝᱠ ᱨᱮ ᱠᱞᱤᱠ ᱠᱟᱛᱮ ᱱᱚᱣᱟ ᱥᱮᱨᱮᱧ ᱵᱚᱱ ᱧᱮᱞ ᱧᱟᱢ ᱫᱟᱲᱮᱭᱟᱜᱼᱟ᱾ ᱫᱚᱥᱟᱨ ᱫᱚ ᱫᱩᱞᱟᱹᱲ ᱨᱮᱱᱟᱜ ᱚᱜᱚᱢ ᱫᱚᱨᱭᱟ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫᱼᱟ ᱨᱟᱡᱮᱥ ᱦᱮᱢᱵᱨᱚᱢ ᱟᱨ ᱰᱚᱞᱤ ᱥᱚᱨᱮᱱ᱾ ᱥᱤᱝᱜᱟᱨ ᱫᱚ ᱟᱢᱟᱱ ᱢᱩᱨᱢᱩ ᱟᱨ ᱱᱤᱨᱢᱚᱞᱟ ᱥᱚᱨᱮᱱ᱾ ᱞᱤᱨᱤᱠ ᱚᱞ ᱠᱟᱫᱟ ᱵᱟᱹᱜᱩᱱ ᱵᱟᱹᱨᱤ᱾ ᱱᱚᱣᱟ ᱥᱮᱨᱮᱧ ᱫᱚ ᱯᱤᱝᱠᱩ ᱯᱷᱤᱞᱢ ᱯᱨᱚᱰᱟᱠᱥᱚᱱ ᱤᱭᱩᱴᱤᱭᱩᱵ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮ ᱮᱢ ᱟᱠᱟᱫᱼᱟ, ᱚᱱᱟ ᱞᱤᱝᱠ ᱨᱮ ᱠᱞᱤᱠ ᱠᱟᱛᱮ ᱱᱚᱣᱟ ᱥᱮᱨᱮᱧ ᱵᱚᱱ ᱧᱮᱞ ᱧᱟᱢ ᱫᱟᱲᱮᱭᱟᱜᱼᱟ᱾ ᱛᱮᱥᱟᱨ ᱟᱯᱰᱮᱴ ᱫᱚ ᱫᱩᱢᱠᱟ ᱛᱮᱧᱟᱝ 3᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫᱼᱟ ᱢᱩᱠᱮᱥ ᱦᱟᱸᱥᱫᱟ ᱟᱨ ᱯᱨᱤᱭᱟ ᱥᱚᱨᱮᱱ᱾ ᱥᱤᱝᱜᱟᱨ ᱫᱚ ᱯᱷᱤᱞᱤᱯ ᱟᱨ ᱴᱤᱱᱟ᱾ ᱞᱤᱨᱤᱠ ᱚᱞ ᱠᱟᱫᱟ ᱢᱩᱠᱮᱥ ᱦᱟᱸᱥᱫᱟ᱾ ᱱᱚᱣᱟ ᱥᱮᱨᱮᱧ ᱫᱚ ᱯᱷᱤᱞᱤᱯ ᱴᱩᱰᱩ ᱤᱭᱩᱴᱤᱭᱩᱵ ᱪᱮᱱᱮᱞ ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮ ᱮᱢ ᱟᱠᱟᱫᱼᱟ, ᱚᱱᱟ ᱞᱤᱝᱠ ᱨᱮ ᱠᱞᱤᱠ ᱠᱟᱛᱮ ᱱᱚᱣᱟ ᱥᱮᱨᱮᱧ ᱵᱚᱱ ᱧᱮᱞ ᱧᱟᱢ ᱫᱟᱲᱮᱭᱟᱜᱼᱟ᱾ ᱯᱩᱱᱟᱜ ᱟᱯᱰᱮᱴ ᱫᱚ ᱦᱩᱭᱩᱜ ᱠᱟᱱᱟ ᱯᱟᱜᱽᱞᱟ ᱯᱟᱜᱽᱞᱤ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫᱼᱟ ᱥᱩᱢᱟᱱ ᱵᱤᱨᱣᱟ ᱟᱨ ᱢᱚᱱᱤᱥᱟ ᱟᱱᱡᱟᱭ ᱟᱨ ᱫᱷᱤᱨᱟᱡᱽ᱾ ᱥᱤᱝᱜᱟᱨ ᱫᱚ ᱱᱤᱨᱢᱚᱞᱟ ᱥᱚᱨᱮᱱ ᱟᱨ ᱨᱚᱧᱡᱤᱛ ᱴᱩᱰᱩ᱾ ᱢᱤᱭᱩᱡᱤᱠ ᱫᱚ ᱵᱟᱱᱴᱤ ᱡᱳᱥᱮᱯ, ᱥᱩᱨᱮᱱᱫᱨᱚ ᱟᱨ ᱛᱟᱡᱩ᱾ ᱞᱤᱨᱤᱠ ᱚᱞ ᱟᱠᱟᱫᱟ ᱪᱚᱨᱚᱱ ᱦᱟᱸᱥᱫᱟ᱾ ᱱᱚᱣᱟ ᱥᱮᱨᱮᱧ ᱫᱚ ᱵᱟᱵᱞᱩ ᱴᱩᱰᱩ ᱚᱯᱷᱤᱥᱤᱭᱟᱞ ᱤᱭᱩᱴᱤᱭᱩᱵ ᱪᱮᱱᱮᱞ ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮ ᱮᱢ ᱟᱠᱟᱫᱼᱟ, ᱚᱱᱟ ᱞᱤᱝᱠ ᱨᱮ ᱠᱞᱤᱠ ᱠᱟᱛᱮ ᱱᱚᱣᱟ ᱥᱮᱨᱮᱧ ᱵᱚᱱ ᱧᱮᱞ ᱧᱟᱢ ᱫᱟᱲᱮᱭᱟᱜᱼᱟ᱾ ᱢᱚᱬᱮᱭᱟᱜ ᱟᱯᱰᱮᱴ ᱫᱚ ᱢᱚᱡᱽ ᱢᱩᱴᱷᱟᱹᱱ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫᱼᱟ ᱨᱟᱠᱮᱥ ᱟᱨ ᱫᱤᱵᱷᱭᱟ᱾ ᱥᱤᱝᱜᱟᱨ ᱫᱚ ᱠᱤᱥᱟᱱ ᱢᱟᱨᱟᱱᱰᱤ ᱟᱨ ᱞᱤᱨᱤᱠ ᱦᱚᱸ ᱠᱤᱥᱟᱱ ᱢᱟᱨᱟᱱᱰᱤ ᱜᱮ᱾ ᱰᱤᱨᱮᱠᱴᱚᱨ ᱞᱮᱠᱟᱛᱮ ᱠᱟᱹᱢᱤᱭᱮᱫᱼᱟ ᱠᱤᱥᱟᱱ ᱢᱟᱨᱟᱱᱰᱤ᱾ ᱱᱚᱣᱟ ᱥᱮᱨᱮᱧ ᱫᱚ ᱥᱤᱥᱩ ᱥᱟᱠᱟᱢ ᱤᱭᱩᱴᱩᱵᱽ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮ ᱮᱢ ᱟᱠᱟᱫᱼᱟ, ᱚᱱᱟ ᱞᱤᱝᱠ ᱨᱮ ᱠᱞᱤᱠ ᱠᱟᱛᱮ ᱱᱚᱣᱟ ᱥᱮᱨᱮᱧ ᱵᱚᱱ ᱧᱮᱞ ᱧᱟᱢ ᱫᱟᱲᱮᱭᱟᱜᱼᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱥᱟᱱᱛᱷᱟᱞᱤ ᱢᱤᱭᱩᱡᱤᱠ ᱟᱯᱰᱮᱴ ᱥᱮ ᱱᱟᱣᱟᱱᱟᱜ ᱠᱚᱱᱴᱮᱱᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱛᱚ ᱫᱟᱞᱟ ᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳᱧ ᱟᱯᱞᱳᱰᱟ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱦᱟᱨ᱾